ᱠᱟᱹᱱᱩᱱ ᱫᱚ ᱚᱱᱟ ᱞᱟᱹᱜᱤᱫ ᱢᱮᱱᱟᱜᱼᱟ, ᱩᱱᱤ ᱵᱟᱹᱲᱤᱡ ᱠᱟᱛᱮ ᱥᱟᱡᱟ ᱮᱢᱟᱭ ᱞᱟᱹᱜᱤᱫ᱾ ᱟᱨ ᱥᱚᱢᱟᱡᱽ ᱫᱚ ᱚᱱᱟ ᱠᱟᱱᱟ ᱡᱮ ᱵᱟᱭ ᱵᱟᱹᱲᱤᱡ ᱦᱚᱪᱚᱣᱟᱭ ᱞᱟᱹᱜᱤᱫ᱾ ᱛᱚ ᱠᱟᱹᱱᱩᱱ ᱠᱷᱚᱡ ᱥᱚᱢᱟᱡᱽ ᱫᱚ ᱞᱟᱹᱴᱩ ᱜᱮᱭᱟ᱾ ᱡᱚᱦᱟᱨ, ᱤᱧ ᱜᱮ ᱵᱷᱤᱢ ᱥᱚᱨᱮᱱ, ᱟᱨ ᱤᱧᱟᱹᱜ ᱢᱚᱱᱮ ᱚᱱᱛᱚᱨᱮ ᱢᱮᱱᱫᱟ ᱟᱯᱮ ᱠᱚ ᱡᱚᱛᱚ ᱦᱚᱲ ᱜᱮ ᱵᱮᱥ ᱟᱨ ᱱᱟᱯᱟᱭ ᱛᱮ ᱢᱮᱱᱟᱜ ᱯᱮ ᱛᱟᱵᱚᱱᱟ᱾ ᱟᱨ ᱥᱟᱹᱜᱩᱱ ᱟᱛᱟᱝ ᱫᱟᱨᱟᱢ ᱢᱮᱱᱟᱜ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱫᱮᱞᱟ ᱮᱱᱠᱷᱟᱱ ᱛᱮᱦᱮᱧ ᱫᱚ ᱡᱚᱛᱚ ᱦᱚᱲ ᱛᱮ ᱱᱤᱭᱟᱹ ᱵᱷᱤᱰᱤᱭᱳ ᱵᱚᱱ ᱧᱮᱞ ᱥᱮᱬᱟᱭᱟ᱾ ᱱᱤᱭᱟᱹ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ᱾ ᱵᱮᱜᱚᱨ ᱵᱟᱯᱞᱟ ᱛᱮ ᱛᱟᱦᱮᱱᱚᱜ ᱥᱚᱢᱟᱡᱽ ᱛᱟᱞᱟᱨᱮ ᱱᱚᱣᱟ ᱡᱟᱦᱟᱸᱭᱮ ᱢᱮᱱᱟ, ᱱᱚᱣᱟ ᱫᱚ ᱤᱧᱟᱹᱜ ᱤᱪᱪᱷᱟᱹ ᱠᱟᱱᱟ, ᱤᱧᱟᱹᱜ ᱠᱩᱥᱤ, ᱤᱧ ᱞᱮᱠᱟᱧ ᱛᱟᱦᱮᱱᱟ, ᱛᱟᱦᱚᱞᱮ ᱠᱷᱟᱱ ᱩᱱᱤ ᱞᱟᱹᱜᱤᱫ ᱜᱮ ᱠᱟᱱ ᱜᱮᱭᱟ ᱱᱤᱭᱟᱹ ᱵᱷᱤᱰᱤᱭᱳ ᱫᱚ᱾ ᱟᱨ ᱵᱮᱜᱚᱨ ᱵᱟᱯᱞᱟ ᱛᱮ ᱥᱚᱢᱟᱡᱽ ᱨᱮ ᱛᱟᱦᱮᱱᱚᱜ ᱥᱮ ᱟᱹᱠᱤᱱᱟᱜ ᱥᱚᱝᱥᱟᱨ ᱞᱟᱭᱤᱯᱷ ᱨᱮ ᱛᱤᱱᱟᱹᱜ ᱟᱸᱴ ᱢᱚᱡᱚᱜᱼᱟ ᱥᱮ ᱵᱮᱥᱼᱟ ᱵᱟᱹᱲᱤᱡᱼᱟ, ᱚᱱᱟ ᱵᱚᱱ ᱧᱮᱞᱟ ᱱᱤᱭᱟᱹ ᱵᱷᱤᱰᱤᱭᱳ ᱨᱮ᱾ ᱵᱮᱜᱚᱨ ᱵᱟᱯᱞᱟ ᱛᱮ ᱛᱟᱦᱮᱱᱚᱜ ᱫᱚ ᱚᱠᱚᱭ ᱦᱚᱸ ᱵᱟᱭ ᱢᱟᱱᱟ ᱢᱮᱭᱟ, ᱢᱮᱱᱠᱷᱟᱱ ᱥᱚᱢᱟᱡᱽ ᱡᱩᱫᱤ ᱠᱮᱴᱮᱡ ᱛᱟᱦᱮᱱ ᱠᱷᱟᱡ, ᱛᱟᱦᱚᱞᱮ ᱥᱚᱢᱟᱡᱽ ᱨᱮᱱ ᱦᱚᱲ ᱠᱚ ᱢᱮᱛᱟᱣᱟᱢ ᱜᱮᱭᱟ᱾ ᱥᱚᱢᱟᱡᱽ ᱫᱚ ᱚᱱᱠᱟᱱᱟᱜ ᱠᱟᱱᱟ ᱡᱟᱦᱟᱸ ᱫᱚ ᱟᱭᱤᱱ ᱠᱟᱹᱱᱩᱱ ᱠᱷᱚᱱ ᱦᱚᱸ ᱞᱟᱹᱴᱩ ᱜᱮᱭᱟ᱾ ᱥᱚᱢᱟᱡᱽ ᱨᱮᱱ ᱦᱚᱲ ᱥᱚᱢᱟᱡᱽ ᱞᱮᱠᱟ ᱵᱟᱠᱚ ᱵᱩᱡᱷᱟᱹᱣ ᱞᱮᱠᱷᱟᱱ ᱟᱭᱤᱱ ᱠᱟᱹᱱᱩᱱ ᱫᱚ ᱪᱮᱫ ᱦᱚᱸ ᱴᱷᱟᱶ ᱵᱟᱭ ᱮᱢ ᱠᱮᱭᱟ᱾ ᱟᱵᱚ ᱡᱚᱛᱚ ᱦᱚᱲ ᱵᱚᱱ ᱯᱟᱹᱛᱭᱟᱹᱜ ᱨᱮᱦᱚᱸ ᱟᱭᱤᱱ ᱠᱟᱹᱱᱩᱱ ᱫᱚ ᱟᱹᱰᱤ ᱢᱟᱨᱟᱝ ᱜᱮᱭᱟ᱾ ᱦᱮᱸ, ᱢᱟᱨᱟᱝ ᱜᱮᱭᱟ, ᱟᱹᱰᱤ ᱞᱟᱹᱴᱩ ᱜᱮᱭᱟ᱾ ᱢᱮᱱᱠᱷᱟᱱ ᱚᱱᱟ ᱠᱷᱚᱱ ᱦᱚᱸ ᱞᱟᱹᱴᱩ ᱜᱮᱭᱟ ᱥᱚᱢᱟᱡᱽ ᱫᱚ᱾ ᱢᱤᱫᱴᱮᱱ ᱮᱠᱡᱟᱢᱯᱚᱞ ᱞᱮᱠᱟᱧ ᱞᱟᱹᱭ ᱯᱮᱭᱟ, ᱵᱟᱯᱞᱟ᱾ ᱵᱟᱯᱞᱟ ᱫᱚ ᱥᱚᱢᱟᱡᱽ ᱨᱮᱭᱟᱜ ᱵᱟᱯᱞᱟ ᱜᱮ ᱡᱚᱛᱚ ᱠᱷᱚᱱ ᱢᱟᱨᱟᱝ ᱠᱮᱴᱮᱡᱼᱟ, ᱡᱟᱦᱟᱸ ᱫᱚ ᱟᱵᱚ ᱠᱳᱨᱴ ᱢᱮᱨᱮᱡᱽ ᱵᱚᱱ ᱢᱮᱱ ᱥᱮ ᱚᱯᱷᱤᱥ ᱟᱫᱟᱞᱚᱛ ᱨᱮ ᱢᱮᱨᱮᱡᱽ ᱡᱟᱦᱟᱸ ᱦᱩᱭᱩᱜ ᱠᱟᱱ, ᱨᱮᱡᱤᱥᱴᱨᱤ ᱢᱮᱨᱮᱡᱽ, ᱚᱱᱟ ᱢᱮᱨᱮᱡᱽ ᱮᱢ ᱢᱮᱱ, ᱚᱱᱟ ᱱᱚᱣᱟ ᱥᱟᱨᱴᱤᱯᱷᱤᱠᱮᱴ ᱨᱮᱭᱟᱜ ᱢᱮᱨᱮᱡᱽ ᱠᱷᱚᱱ ᱫᱚ ᱢᱚᱱᱮ ᱚᱱᱛᱚᱨ ᱟᱨ ᱥᱚᱢᱟᱡᱽ ᱨᱮᱭᱟᱜ ᱢᱮᱨᱮᱡᱽ ᱜᱮ ᱡᱚᱛᱚ ᱠᱷᱚᱱ ᱞᱟᱹᱴᱩ ᱢᱮᱨᱮᱡᱽ ᱠᱟᱱᱟ, ᱞᱟᱹᱴᱩ ᱵᱟᱯᱞᱟ ᱠᱟᱱᱟ᱾ ᱥᱚᱢᱟᱡᱽ ᱨᱮ ᱵᱚᱛᱚᱨ ᱵᱟᱝ ᱛᱟᱦᱮᱱ ᱠᱷᱟᱱ ᱛᱤᱦᱤᱧ ᱟᱵᱚ ᱟᱹᱰᱤ ᱟᱭᱢᱟ ᱵᱚᱱ ᱵᱟᱹᱲᱤᱡ ᱜᱮᱭᱟ᱾ ᱥᱚᱢᱟᱡᱽ ᱨᱮ ᱞᱟᱡᱟᱣ ᱵᱟᱝ ᱛᱟᱦᱮᱱ ᱠᱷᱟᱱ ᱟᱵᱚ ᱟᱹᱰᱤ ᱟᱭᱢᱟ ᱵᱚᱱ ᱵᱟᱹᱲᱤᱡ ᱜᱮᱭᱟ᱾ ᱥᱚᱢᱟᱡᱽ ᱨᱮ ᱢᱟᱱᱟᱣ ᱵᱟᱛᱟᱣ ᱵᱟᱝ ᱛᱟᱦᱮᱱ ᱠᱷᱟᱡ ᱟᱵᱚ ᱟᱹᱰᱤ ᱟᱭᱢᱟ ᱵᱚᱱ ᱵᱟᱹᱲᱤᱡ ᱜᱮᱭᱟ, ᱡᱟᱦᱟᱸ ᱫᱚ ᱠᱟᱹᱱᱩᱱ ᱦᱚᱸ ᱵᱟᱭ ᱪᱮᱠᱟ ᱫᱟᱲᱮᱭᱟᱜ ᱛᱟᱢᱟ᱾ ᱟᱨ ᱢᱤᱫᱴᱮᱱ ᱩᱫᱟᱦᱚᱨᱚᱱ ᱟᱨ ᱮᱠᱡᱟᱢᱯᱚᱞ ᱤᱧ ᱞᱟᱹᱭ ᱟᱯᱮ ᱠᱟᱱ ᱛᱟᱵᱚᱱᱟ᱾ ᱟᱭᱤᱱ ᱨᱮ ᱢᱮᱱᱟᱜᱼᱟ, ᱠᱟᱹᱱᱩᱱ ᱨᱮ ᱢᱮᱱᱟᱜᱼᱟ ᱡᱮ 307, 302 ᱟᱨᱴᱤᱠᱮᱞ ᱚᱱᱩᱡᱟᱭᱤ ᱛᱮ ᱟᱢ ᱦᱚᱲ ᱜᱚᱡ ᱢᱟᱱᱟ ᱜᱮᱭᱟ᱾ ᱢᱮᱱᱠᱷᱟᱱ ᱪᱮᱫ ᱛᱟᱦᱚᱸ ᱦᱚᱲ ᱪᱮᱫ ᱵᱟᱠᱚ ᱜᱚᱡ ᱮᱫ ᱠᱚᱣᱟ? ᱜᱚᱡ ᱮᱫ ᱠᱚᱜᱮᱭᱟ ᱠᱚ᱾ ᱠᱟᱹᱱᱩᱱ ᱫᱚ ᱚᱱᱟ ᱞᱟᱹᱜᱤᱫ ᱢᱮᱱᱟᱜᱼᱟ, ᱩᱱᱤ ᱵᱟᱹᱲᱤᱡ ᱠᱟᱛᱮ ᱥᱟᱡᱟ ᱮᱢᱟᱭ ᱞᱟᱹᱜᱤᱫ᱾ ᱟᱨ ᱥᱚᱢᱟᱡᱽ ᱫᱚ ᱚᱱᱟ ᱠᱟᱱᱟ ᱡᱮ ᱵᱟᱭ ᱵᱟᱹᱲᱤᱡ ᱦᱚᱪᱚᱣᱟᱭ ᱞᱟᱹᱜᱤᱫ᱾ ᱛᱚ ᱠᱟᱹᱱᱩᱱ ᱠᱷᱚᱡ ᱥᱚᱢᱟᱡᱽ ᱫᱚ ᱞᱟᱹᱴᱩ ᱜᱮᱭᱟ᱾ ᱚᱱᱠᱟ ᱞᱮᱠᱟᱛᱮ ᱥᱚᱢᱟᱡᱽ ᱨᱮ ᱛᱟᱦᱮᱱᱚᱜ ᱞᱟᱹᱜᱤᱫ ᱵᱟᱯᱞᱟ ᱫᱚ ᱮᱠᱟᱞ ᱱᱤᱦᱟᱹᱛ ᱡᱟᱹᱨᱩᱲ ᱜᱮᱭᱟ᱾ ᱵᱮᱜᱚᱨ ᱵᱟᱯᱞᱟ ᱛᱮ ᱟᱞᱚᱯᱮ ᱛᱟᱦᱮᱱ ᱛᱟᱵᱚᱱᱟ, ᱱᱚᱣᱟ ᱜᱮ ᱤᱧ ᱯᱟᱥᱴᱟ ᱥᱮᱱ ᱠᱷᱚᱱ ᱟᱯᱮ ᱢᱮᱥᱮᱡᱽ ᱟᱨ ᱠᱷᱚᱵᱚᱨᱤᱧ ᱞᱟᱹᱭ ᱟᱯᱮ ᱠᱟᱱ ᱛᱟᱵᱚᱱᱟ᱾ ᱟᱨ ᱥᱚᱢᱟᱡᱽ ᱦᱚᱸ ᱱᱤᱨᱚᱲ ᱛᱟᱦᱮᱱᱟ ᱵᱟᱯᱞᱟ ᱞᱮᱱᱠᱷᱟᱱ᱾ ᱟᱨ ᱵᱮᱜᱚᱨ ᱵᱟᱯᱞᱟ ᱛᱮ ᱛᱟᱦᱮᱸ ᱞᱮᱱᱠᱷᱟᱱ ᱪᱮᱫ ᱦᱩᱭᱩᱜᱼᱟ? ᱵᱮᱜᱚᱨ ᱵᱟᱯᱞᱟ ᱛᱮᱢ ᱛᱟᱦᱮᱸ ᱞᱮᱱᱠᱷᱟᱱ ᱢᱟᱲᱟᱝ ᱫᱚ ᱟᱢᱟᱜ ᱚᱲᱟᱜ ᱨᱮᱱ, ᱟᱢ ᱟᱨ ᱟᱯᱮ ᱟᱛᱳ ᱨᱮᱱ ᱵᱚᱸᱜᱟ ᱵᱩᱨᱩ ᱥᱮ ᱟᱢᱟᱜ ᱚᱲᱟᱜ ᱨᱮᱱ ᱦᱟᱯᱲᱟᱢ ᱵᱚᱸᱜᱟ ᱠᱚ ᱩᱱᱤ ᱵᱟᱹᱦᱩ ᱠᱩᱲᱤ ᱫᱚ ᱵᱟᱹᱦᱩ ᱠᱩᱲᱤ ᱢᱮᱱᱛᱮ ᱥᱮ ᱚᱱᱟ ᱚᱲᱟᱜ ᱨᱮᱱ ᱵᱟᱹᱦᱩ ᱠᱩᱲᱤ ᱢᱮᱱᱛᱮ ᱫᱚ ᱥᱮ ᱚᱱᱟ ᱚᱲᱟᱜ ᱨᱮᱱ ᱦᱚᱲ ᱢᱮᱱᱛᱮ, ᱢᱮᱢᱵᱟᱨ ᱢᱮᱱᱛᱮ ᱵᱟᱠᱚ ᱢᱟᱱᱟᱣᱮᱭᱟ, ᱥᱚᱫᱚᱥᱥᱚ ᱢᱮᱱᱛᱮ ᱵᱚᱸᱜᱟ ᱵᱩᱨᱩ ᱠᱚ ᱵᱟᱠᱚ ᱢᱟᱱᱟᱣᱮᱭᱟ᱾ ᱮᱱᱠᱷᱟᱱ ᱩᱱᱤ ᱵᱟᱹᱦᱩ ᱠᱩᱲᱤ ᱡᱟᱦᱟᱱᱟᱜ ᱠᱟᱨᱚᱱ ᱛᱮ ᱡᱟᱦᱟᱱᱟᱜ ᱜᱮ ᱵᱚᱸᱜᱟ ᱵᱩᱨᱩ ᱦᱤᱨᱤᱡᱟᱭ, ᱫᱟᱜ ᱠᱚᱭ ᱪᱚᱰᱚᱨᱟ, ᱮᱱᱠᱷᱟᱱ ᱩᱱᱠᱩ ᱠᱚ ᱵᱚᱸᱜᱟ ᱩᱱᱤᱭᱟᱜ ᱛᱤ ᱛᱮ ᱵᱟᱠᱚ ᱟᱛᱟᱝ ᱛᱟᱭᱟ᱾ ᱟᱨ ᱟᱭᱢᱟ ᱞᱮᱠᱟᱱᱟᱜ ᱮᱴᱠᱮᱴᱚᱬᱮ, ᱡᱟᱦᱟᱸ ᱫᱚ ᱩᱱᱤ ᱵᱟᱹᱦᱩ ᱠᱩᱲᱤ ᱥᱮ ᱚᱱᱟ ᱥᱚᱝᱥᱟᱨ ᱨᱮᱱ ᱩᱱᱠᱤᱱ ᱡᱩᱨᱤᱯᱟᱹᱨᱤ ᱦᱚᱲ ᱧᱮᱧᱮᱞ ᱞᱟᱜᱟᱣ ᱠᱤᱱᱟ᱾ ᱵᱮᱜᱚᱨ ᱵᱟᱯᱞᱟ ᱛᱮᱠᱤᱱ ᱛᱟᱦᱮᱸ ᱞᱮᱱᱠᱷᱟᱱ ᱥᱚᱢᱟᱡᱽ ᱨᱮ ᱟᱭᱢᱟ ᱦᱚᱲ ᱟᱭᱢᱟ ᱞᱮᱠᱟᱱ ᱠᱟᱛᱷᱟ ᱠᱚ ᱢᱮᱛᱟᱣ ᱠᱤᱱᱟ, ᱡᱟᱦᱟᱸ ᱫᱚ ᱚᱥᱟᱹᱜᱩᱱ ᱜᱮ ᱦᱩᱭᱩᱜᱚᱜᱼᱟ᱾ ᱵᱮᱜᱚᱨ ᱵᱟᱯᱞᱟ ᱛᱮ ᱛᱟᱦᱮᱱᱚᱜ ᱫᱚ ᱢᱤᱫᱴᱮᱱ ᱚᱥᱟᱹᱜᱩᱱ ᱞᱮᱠᱟᱱᱟᱜ ᱵᱮᱯᱟᱨ, ᱡᱟᱦᱟᱸ ᱫᱚ ᱚᱲᱟᱜ ᱨᱮᱭᱟᱜ ᱡᱚᱢ ᱧᱩ, ᱦᱩᱲᱩ ᱪᱟᱣᱞᱮ ᱠᱚ, ᱫᱷᱚᱱ ᱫᱩᱨᱤᱵᱽ ᱠᱚ, ᱴᱟᱠᱟ ᱯᱚᱭᱥᱟ ᱠᱚ ᱟᱭ ᱩᱱᱱᱚᱛᱤ ᱵᱟᱝ ᱦᱩᱭᱩᱜ ᱛᱟᱹᱠᱤᱱᱟ, ᱪᱮᱫᱟᱜ ᱥᱮ ᱵᱚᱸᱜᱟ ᱵᱩᱨᱩ ᱩᱱᱠᱤᱱ ᱵᱟᱠᱚ ᱜᱚᱲᱚ ᱟᱹᱠᱤᱱᱟ᱾ ᱵᱮᱜᱚᱨ ᱵᱟᱯᱞᱟ ᱛᱮ ᱛᱟᱦᱮᱸ ᱞᱮᱱᱠᱷᱟᱱ ᱟᱨ ᱜᱤᱫᱽᱨᱟᱹ ᱠᱚ ᱦᱩᱭ ᱞᱮᱱᱠᱷᱟᱱ ᱩᱱᱠᱩ ᱫᱚ ᱵᱤᱫᱷᱩᱣᱟᱹ ᱜᱤᱫᱽᱨᱟᱹ ᱞᱮᱠᱟ ᱜᱮᱠᱚ ᱜᱟᱱᱚᱜᱚᱜᱼᱟ, ᱪᱮᱫᱟᱜ ᱥᱮ ᱚᱠᱚᱭ ᱨᱮᱱ ᱦᱮᱨᱮᱞ ᱵᱟᱹᱱᱩᱭ ᱛᱟᱭᱟ, ᱢᱟᱱᱮ ᱵᱟᱯᱞᱟ ᱵᱟᱭ ᱵᱟᱯᱞᱟ ᱟᱠᱟᱱᱟ, ᱩᱱᱤ ᱨᱮᱱ ᱜᱤᱫᱽᱨᱟᱹ ᱡᱩᱫᱤ ᱦᱩᱭᱩᱜᱼᱟ, ᱛᱟᱦᱚᱞᱮ ᱩᱱᱤ ᱫᱚ ᱵᱤᱫᱷᱩᱣᱟᱹ ᱜᱤᱫᱽᱨᱟᱹ ᱠᱚ ᱢᱮᱛᱟᱭᱟ᱾ ᱛᱚ ᱱᱩᱠᱤᱱ ᱦᱚᱸ ᱡᱩᱨᱤᱯᱟᱹᱨᱤ ᱛᱟᱦᱮᱸ ᱠᱟᱛᱮ ᱨᱮᱦᱚᱸ ᱡᱩᱫᱤ ᱜᱤᱫᱽᱨᱟᱹᱭ ᱦᱩᱭ ᱞᱮᱱᱠᱷᱟᱱ, ᱛᱟᱦᱚᱞᱮ ᱩᱱᱤ ᱫᱚ ᱢᱤᱫ ᱨᱚᱠᱚᱢ ᱵᱤᱫᱷᱩᱣᱟᱹ ᱜᱤᱫᱽᱨᱟᱹ ᱞᱮᱠᱟᱜᱮ ᱜᱟᱱᱚᱜᱚᱜᱼᱟ᱾ ᱡᱩᱫᱤ ᱱᱩᱠᱤᱱ ᱜᱚᱜᱚ ᱵᱟᱵᱟ ᱠᱟᱱᱟ ᱠᱤᱱ, ᱢᱮᱱᱠᱷᱟᱱ ᱩᱱᱤ ᱜᱤᱫᱽᱨᱟᱹ ᱴᱷᱮᱱ, ᱢᱮᱱᱠᱷᱟᱱ ᱥᱚᱢᱟᱡᱽ ᱨᱮᱫᱚ ᱩᱱᱠᱤᱱ ᱫᱚ ᱵᱮᱜᱚᱨ ᱵᱟᱯᱞᱟ ᱡᱩᱨᱤᱯᱟᱹᱨᱤ ᱠᱟᱱᱟ ᱠᱤᱱ᱾ ᱥᱚᱢᱟᱡᱽ ᱨᱮ ᱟᱵᱚᱣᱟᱜ ᱟᱭᱢᱟ ᱞᱮᱠᱟᱱᱟᱜ ᱠᱟᱹᱢᱤ ᱦᱚᱨᱟ ᱠᱚ ᱢᱮᱱᱟᱜᱼᱟ, ᱡᱟᱦᱟᱸ ᱫᱚ ᱥᱚᱢᱟᱡᱽ ᱨᱮᱱ ᱦᱚᱲ ᱠᱟᱹᱢᱤ ᱨᱮᱵᱚᱱ ᱞᱟᱜᱟᱜᱼᱟ᱾ ᱚᱱᱠᱟᱱᱟᱜ ᱠᱟᱹᱢᱤ ᱨᱮ ᱵᱟᱵᱚᱱ ᱞᱟᱜᱟᱣ ᱫᱟᱲᱮᱭᱟᱜᱼᱟ ᱵᱮᱜᱚᱨ ᱵᱟᱯᱞᱟ ᱛᱮᱵᱚᱱ ᱛᱟᱦᱮᱱ ᱠᱷᱟᱡ᱾ ᱪᱮᱫ ᱞᱮᱠᱟ ᱠᱟᱨᱟᱢ ᱠᱚᱨᱮ ᱟᱵᱚᱣᱟᱜ ᱵᱚᱸᱜᱟ ᱵᱩᱨᱩ ᱠᱚ ᱦᱩᱭ ᱞᱮᱱ ᱠᱷᱟᱡ, ᱚᱸᱰᱮ ᱩᱱᱤ ᱵᱟᱹᱦᱩ ᱠᱩᱲᱤ, ᱵᱟᱹᱦᱩ ᱠᱩᱲᱤ ᱞᱮᱠᱟ ᱢᱮᱱ ᱠᱟᱛᱮ ᱚᱱᱟ ᱠᱟᱨᱟᱢ ᱵᱚᱸᱜᱟ ᱛᱟᱞᱟᱨᱮ ᱵᱚᱸᱜᱟ ᱞᱮᱠᱟᱱᱟᱜ ᱥᱟᱵ ᱥᱟᱯᱲᱟᱣ ᱠᱟᱛᱮ ᱵᱟᱭ ᱪᱟᱞᱟᱣ ᱫᱟᱲᱮᱭᱟᱜᱼᱟ ᱟᱨ ᱵᱟᱭ ᱵᱚᱸᱜᱟ ᱵᱩᱨᱩ ᱫᱟᱲᱮᱭᱟᱜᱼᱟ᱾ ᱵᱮᱜᱚᱨ ᱵᱟᱯᱞᱟ ᱛᱮᱠᱤᱱ ᱛᱟᱦᱮᱱ ᱠᱷᱟᱡ, ᱡᱟᱦᱟᱸ ᱫᱚ ᱟᱵᱚ ᱵᱚᱱ ᱥᱚᱨᱦᱟᱭ ᱨᱮᱵᱚᱱ ᱚᱲᱟᱜ ᱵᱚᱸᱜᱟᱜ ᱠᱟᱱᱟ, ᱟᱨ ᱥᱮ ᱵᱟᱝ ᱟᱵᱜᱮ ᱵᱚᱸᱜᱟ ᱵᱚᱱ ᱵᱚᱸᱜᱟᱜ ᱠᱟᱱᱟ, ᱩᱱ ᱚᱠᱛᱮ ᱦᱚᱸ ᱩᱱᱤ ᱵᱟᱹᱦᱩ ᱠᱩᱲᱤ ᱫᱚ ᱵᱮᱜᱚᱨ ᱵᱟᱯᱞᱟ ᱛᱮ ᱢᱮᱱᱟᱭ ᱠᱷᱟᱹᱛᱤᱨ ᱛᱮ ᱵᱟᱹᱦᱩ ᱠᱩᱲᱤ ᱢᱮᱱᱛᱮ ᱵᱟᱭ ᱜᱟᱱᱚᱜᱚᱜᱼᱟ ᱟᱨ ᱩᱱᱤ ᱫᱚ ᱚᱱᱟ ᱵᱚᱸᱜᱟ ᱵᱩᱨᱩ ᱛᱟᱞᱟᱨᱮ ᱵᱟᱭ ᱥᱮᱞᱮᱫ ᱫᱟᱲᱮᱭᱟᱜᱼᱟ᱾ ᱡᱮ ᱵᱮᱜᱚᱨ ᱵᱟᱯᱞᱟ ᱛᱮ ᱛᱟᱦᱮᱸ ᱞᱮᱱᱠᱷᱟᱱ ᱥᱚᱝᱥᱟᱨ ᱞᱟᱭᱤᱯᱷ ᱨᱮ ᱥᱮ ᱱᱤᱭᱟᱹ ᱥᱚᱢᱟᱡᱽ ᱛᱟᱞᱟᱨᱮ ᱪᱮᱫ ᱞᱮᱠᱟ ᱮᱴᱠᱮᱴᱚᱬᱮ ᱥᱨᱤᱥᱴᱤᱜᱼᱟ ᱟᱨ ᱛᱮᱭᱟᱨᱚᱜᱼᱟ ᱟᱨ ᱚᱱᱠᱟ ᱚᱱᱟ ᱥᱟᱢᱟᱝᱚᱜ ᱞᱟᱜᱟᱣ ᱵᱮᱱᱟ᱾ ᱛᱚ ᱚᱱᱟ ᱞᱟᱹᱜᱤᱫ ᱛᱤᱧ ᱢᱮᱱᱟ ᱡᱮ ᱵᱮᱜᱚᱨ ᱵᱟᱯᱞᱟ ᱛᱮ ᱟᱞᱚᱯᱮ ᱛᱟᱦᱮᱱ ᱛᱟᱵᱚᱱᱟ᱾ ᱟᱵᱚᱣᱟᱜ ᱥᱚᱢᱟᱡᱽ ᱨᱮ ᱡᱚᱛᱚ ᱞᱮᱠᱟᱱᱟᱜ ᱜᱮ ᱵᱮᱵᱚᱥᱛᱷᱟ ᱢᱮᱱᱟᱜᱼᱟ, ᱛᱤᱱᱟᱹᱜ ᱜᱟᱱ ᱠᱩᱞᱟᱹᱣ ᱡᱩᱲᱟᱹᱣ ᱢᱮᱱᱟᱜᱼᱟ, ᱚᱱᱟ ᱛᱮᱦᱚᱸ ᱵᱚᱱ ᱵᱟᱯᱞᱟ ᱫᱟᱲᱮᱭᱟᱜ ᱠᱟᱱᱟ᱾ ᱟᱵᱚ ᱴᱷᱮᱱ ᱥᱚᱢᱟᱡᱽ ᱨᱮ ᱩᱱᱟᱹᱜ ᱜᱮ ᱢᱚᱡᱟ, ᱩᱱᱟᱹᱜ ᱜᱮ ᱱᱟᱯᱟᱭᱟ, ᱡᱟᱦᱟᱸ ᱫᱚ ᱪᱮᱫ ᱞᱮᱠᱟ ᱚᱵᱚᱥᱛᱷᱟ ᱚᱱᱠᱟ ᱜᱮ ᱵᱮᱵᱚᱥᱛᱷᱟ ᱦᱚᱸ ᱢᱮᱱᱟᱜᱼᱟ᱾ ᱚᱱᱠᱟ ᱞᱮᱠᱟᱛᱮ ᱵᱮᱜᱚᱨ ᱵᱟᱯᱞᱟ ᱛᱮ ᱟᱞᱚᱯᱮ ᱛᱟᱦᱮᱱ ᱛᱟᱵᱚᱱᱟ᱾ ᱛᱤᱱᱟᱹᱜ ᱡᱩᱴᱟᱹᱜᱼᱟ ᱩᱱᱟᱹᱜ ᱜᱟᱡ ᱛᱮᱜᱮ ᱟᱯᱮ ᱵᱟᱯᱞᱟ ᱛᱟᱵᱚᱱ ᱯᱮ᱾ ᱵᱟᱯᱞᱟ ᱞᱮᱱᱠᱷᱟᱡ ᱜᱮ ᱟᱢ ᱥᱚᱢᱟᱡᱽ ᱨᱮᱱ ᱦᱚᱲᱮᱢ ᱵᱮᱱᱟᱜᱼᱟ, ᱟᱨ ᱵᱟᱯᱞᱟ ᱞᱮᱱᱠᱷᱟᱱ ᱜᱮ ᱟᱢᱟᱜ ᱢᱟᱹᱱ ᱥᱚᱱᱢᱟᱱ ᱢᱚᱨᱭᱟᱫᱟ ᱵᱮᱱᱟᱜᱼᱟ᱾ ᱵᱟᱯᱞᱟ ᱞᱮᱱᱠᱷᱟᱱ ᱟᱢ ᱢᱤᱫᱴᱮᱱ ᱟᱹᱰᱤ ᱢᱩᱞᱞᱚᱵᱟᱱ ᱦᱚᱲᱮᱢ ᱦᱩᱭᱩᱜᱼᱟ ᱚᱱᱟ ᱥᱚᱢᱟᱡᱽ ᱨᱮᱱ᱾ ᱟᱨ ᱢᱤᱫᱴᱮᱱ ᱢᱮᱥᱮᱡᱽ ᱮᱢᱚᱜ ᱤᱧ ᱢᱮᱱᱟ, ᱚᱱᱠᱟᱱ ᱠᱮᱥ ᱫᱚ ᱯᱟᱞᱮᱱ ᱵᱟᱝ ᱦᱩᱭ ᱟᱠᱟᱱᱟ ᱚᱠᱟ ᱨᱮᱦᱚᱸ᱾ ᱡᱩᱫᱤ ᱦᱩᱭ ᱟᱠᱟᱱ ᱠᱷᱟᱡ, ᱛᱟᱦᱚᱞᱮ ᱟᱯᱮ ᱠᱚᱢᱮᱱᱴᱥ ᱠᱟᱛᱮ ᱤᱧ ᱵᱟᱰᱟᱭ ᱦᱚᱪᱚᱭᱤᱧ ᱛᱟᱵᱚᱱ ᱯᱮ᱾ ᱵᱮᱜᱚᱨ ᱵᱟᱯᱞᱟ ᱛᱮ ᱡᱟᱦᱟᱸᱭ ᱠᱚ ᱛᱟᱦᱮᱱ ᱠᱷᱟᱡ, ᱢᱟᱹᱡᱷᱤ ᱜᱟᱶᱛᱟ ᱨᱮ ᱟᱵᱚᱣᱟᱜ ᱡᱟᱦᱟᱸ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ, ᱠᱩᱰᱟᱹᱢ ᱱᱟᱭᱠᱮ, ᱱᱚᱣᱟ ᱠᱚ ᱡᱟᱦᱟᱸ ᱯᱳᱥᱴ ᱢᱮᱱᱟᱜᱼᱟ, ᱩᱱᱠᱩ ᱫᱚ ᱟᱞᱚᱯᱮ ᱮᱢᱟ ᱠᱚ ᱛᱟᱵᱚᱱᱟ᱾ ᱱᱚᱣᱟ ᱠᱚ ᱯᱳᱥᱴ ᱨᱮᱫᱚ ᱵᱟᱯᱞᱟ ᱠᱟᱛᱮ ᱦᱚᱲ ᱜᱮᱠᱚ ᱛᱟᱦᱮᱱᱚᱜᱼᱟ᱾ ᱢᱮᱱᱠᱷᱟᱱ ᱰᱤᱸᱜᱤ ᱰᱟᱺᱜᱩᱣᱟᱹ ᱠᱚᱫᱚ ᱠᱚ ᱛᱟᱦᱮᱸ ᱫᱟᱲᱮᱭᱟᱜ ᱜᱮᱭᱟ᱾ ᱟᱯᱮᱭᱟᱜ ᱮᱞᱟᱠᱟ ᱨᱮ ᱥᱮ ᱵᱟᱝ ᱟᱯᱮᱭᱟᱜ ᱟᱛᱳ ᱨᱮ, ᱚᱸᱰᱮ ᱦᱚᱸ ᱪᱮᱫ ᱱᱚᱝᱠᱟ ᱜᱮ ᱵᱮᱜᱚᱨ ᱵᱟᱯᱞᱟ ᱛᱮ ᱡᱩᱨᱤᱯᱟᱹᱨᱤ ᱢᱮᱱᱟᱜ ᱠᱚᱣᱟ? ᱮᱱᱠᱷᱟᱱ ᱠᱚᱢᱮᱱᱴᱥ ᱠᱟᱛᱮ ᱤᱧ ᱵᱟᱰᱟᱭ ᱦᱚᱪᱚᱧ ᱯᱮ᱾ ᱢᱚᱡᱽ ᱯᱮ ᱵᱩᱡᱷᱟᱹᱣᱮᱫ ᱠᱟᱱ ᱠᱷᱟᱡ ᱤᱧᱟᱹᱜ ᱠᱟᱹᱢᱤ ᱱᱚᱣᱟ, ᱛᱟᱦᱚᱞᱮ ᱟᱯᱮ ᱞᱟᱭᱤᱠ ᱯᱮ, ᱟᱨ ᱵᱟᱯᱮ ᱠᱩᱥᱤᱭᱟᱜ ᱠᱟᱱ ᱠᱷᱟᱡ ᱰᱤᱥᱞᱟᱭᱤᱠ ᱮᱢᱟᱜ ᱯᱮ, ᱛᱟᱦᱚᱸ ᱴᱷᱤᱠ ᱜᱮᱭᱟ᱾ ᱟᱨ ᱱᱟᱣᱟ ᱜᱮ ᱠᱷᱟᱡ ᱯᱮ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱯᱮ, ᱛᱟᱠᱮ ᱡᱚᱛᱚ ᱦᱚᱲ ᱠᱚ ᱵᱩᱡᱷᱟᱹᱣ ᱫᱟᱲᱮᱭᱟᱜ ᱡᱮ ᱵᱮᱜᱚᱨ ᱵᱟᱯᱞᱟ ᱛᱮ ᱛᱟᱦᱮᱱᱚᱜ ᱫᱚ ᱛᱤᱱᱟᱹᱜ ᱵᱟᱹᱲᱤᱡᱼᱟ, ᱟᱹᱰᱤ ᱜᱮ ᱵᱟᱹᱲᱤᱡᱼᱟ᱾ ᱚᱱᱟ ᱞᱟᱹᱜᱤᱫ ᱛᱮ ᱥᱮᱭᱟᱨ ᱯᱮ ᱜᱟᱛᱮ ᱠᱚᱲᱟ ᱴᱷᱮᱱ, ᱯᱮᱲᱟ ᱴᱷᱮᱱ, ᱟᱨ ᱡᱮᱛᱮ ᱦᱚᱲ ᱴᱷᱮᱱ ᱜᱮ ᱥᱮᱭᱟᱨ ᱛᱟᱵᱚᱱ ᱯᱮ, ᱟᱨ ᱠᱚ ᱵᱟᱰᱟᱭ ᱢᱟ ᱥᱚᱢᱟᱡᱽ ᱨᱮ ᱵᱮᱜᱚᱨ ᱵᱟᱯᱞᱟ ᱛᱮ ᱛᱟᱦᱮᱱᱚᱜ ᱫᱚ ᱮᱠᱟᱞ ᱜᱮ ᱵᱟᱝ ᱴᱷᱤᱠᱟ, ᱫᱷᱚᱨᱚᱢ ᱵᱤᱨᱩᱫᱷ ᱠᱟᱱᱟ, ᱵᱚᱸᱜᱟ ᱵᱩᱨᱩ ᱵᱤᱨᱩᱫᱷ ᱠᱟᱱᱟ᱾ ᱟᱨ ᱱᱚᱣᱟ ᱫᱚ ᱥᱚᱢᱟᱡᱽ ᱨᱮ ᱵᱟᱯᱞᱟ ᱞᱮᱱᱠᱷᱟᱱ ᱟᱹᱰᱤ ᱢᱩᱞᱞᱚᱵᱟᱱ ᱫᱟᱢᱟᱱ ᱦᱚᱲᱮᱢ ᱦᱩᱭᱩᱜᱚᱜᱼᱟ᱾ ᱢᱟ ᱮᱱᱠᱷᱟᱱ ᱱᱤᱭᱟᱹ ᱠᱟᱛᱷᱟ ᱢᱮᱱ ᱠᱟᱛᱮ ᱜᱮ ᱡᱚᱦᱟᱨ᱾